ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱵᱟᱸᱠᱩᱲᱟ ᱡᱮᱞᱟ ᱨᱮᱭᱟᱜ ᱠᱷᱟᱛᱲᱟ ᱢᱚᱦᱩᱠᱩᱢᱟ ᱠᱮᱪᱚᱱᱫᱟ ᱦᱟᱭ ᱥᱠᱩᱞ ᱨᱮ ᱢᱤᱫ ᱴᱨᱮᱱᱤᱝ ᱠᱮᱢᱯ ᱨᱮ ᱦᱮᱡ ᱦᱩᱭ ᱟᱠᱟᱱᱟ᱾ ᱱᱚᱣᱟ ᱴᱨᱮᱱᱤᱝ ᱠᱮᱢᱯ ᱫᱚ ᱮᱥᱮᱠᱟ ᱯᱟᱦᱴᱟ ᱠᱷᱚᱱᱟᱜ, ᱮᱥᱮᱠᱟ ᱯᱚᱪᱷᱤᱢ ᱵᱟᱝᱞᱟ ᱪᱟᱸᱜᱟ ᱯᱟᱦᱴᱟ ᱠᱷᱚᱱᱟᱜ ᱥᱟᱯᱲᱟᱣ ᱟᱠᱟᱱᱟ᱾ ᱢᱮᱱᱫᱚ ᱮᱥᱮᱠᱟ ᱨᱮᱱᱟᱜ ᱵᱤᱵᱷᱤᱱᱱᱚ ᱪᱟᱸᱜᱟ ᱨᱮ ᱡᱟᱦᱟᱸᱭ ᱯᱟᱹᱴᱷᱩᱣᱟᱹ ᱠᱚᱠᱚ ᱯᱟᱲᱦᱟᱜ ᱠᱟᱱ, ᱩᱱᱠᱩ ᱠᱚ ᱱᱟᱯᱟᱭ ᱜᱟᱱᱛᱮ ᱪᱮᱫ ᱟᱠᱚ ᱞᱟᱹᱜᱤᱫ ᱛᱮ, ᱢᱮᱱᱫᱚ ᱩᱱᱠᱩ ᱠᱚ ᱟᱠᱚ ᱪᱮᱫ ᱞᱮᱠᱟ ᱠᱟᱛᱮ ᱠᱚ ᱥᱤᱠᱷᱱᱟᱹᱛ ᱫᱟᱲᱮᱭᱟᱠᱚᱣᱟ, ᱥᱟᱶ ᱥᱟᱶᱛᱮ ᱞᱟᱠᱪᱟᱨ ᱟᱹᱨᱤᱪᱟᱹᱞᱤ, ᱱᱚᱝᱠᱟᱱ ᱥᱟᱱᱟᱢ ᱥᱟᱛᱟᱢ ᱟᱛᱮ ᱜᱮ ᱱᱚᱰᱮ ᱴᱨᱮᱱᱤᱝ ᱠᱮᱢᱯ ᱨᱮᱱᱟᱜ ᱵᱚᱱᱫᱮᱡᱽ ᱞᱮᱱᱟ᱾ ᱚᱱᱟ ᱨᱮᱱᱟᱜ ᱪᱤᱛᱟᱹᱨ ᱠᱚ, ᱚᱱᱟ ᱨᱮᱱᱟᱜ ᱥᱟᱱᱟᱢ ᱚᱲᱮ ᱚᱲᱯᱟᱛ ᱠᱟᱛᱷᱟ ᱠᱚᱜᱮ ᱱᱚᱰᱮᱱ ᱢᱟᱱᱚᱛᱟᱱ ᱜᱟᱹᱠᱷᱩᱲᱟᱱ ᱠᱚ ᱴᱷᱮᱱ ᱠᱷᱚᱱ ᱵᱚᱱ ᱟᱸᱡᱚᱢᱟ, ᱥᱟᱶ ᱥᱟᱶᱛᱮ ᱱᱚᱰᱮ ᱥᱮᱞᱮᱫ ᱟᱠᱟᱱ ᱯᱟᱹᱴᱷᱩᱣᱟᱹ ᱠᱚᱣᱟᱜ ᱦᱚᱸ ᱠᱟᱛᱷᱟ ᱠᱚᱵᱚᱱ ᱟᱸᱡᱚᱢᱟ᱾ ᱟᱨ ᱱᱚᱰᱮ ᱱᱚᱣᱟ ᱪᱤᱱᱦᱟᱹ ᱨᱟᱠᱟᱵ ᱢᱟᱱᱮ ᱱᱚᱣᱟ ᱮᱞᱟᱠᱟ ᱨᱮ ᱡᱟᱦᱟᱸᱭ ᱵᱚᱸᱜᱟᱭ ᱱᱚᱰᱮ ᱫᱚ ᱠᱟᱹᱢᱤ ᱥᱟᱵ ᱟᱠᱟᱱᱟ 7 ᱢᱟᱦᱟ ᱨᱮᱱᱟᱜ ᱢᱟᱪᱮᱫ ᱟᱪᱮᱫ ᱴᱨᱮᱱᱤᱝ ᱯᱨᱳᱜᱨᱟᱢ᱾ ᱟᱫᱚ ᱱᱚᱰᱮ ᱫᱚ ᱵᱤᱵᱷᱤᱱᱱᱚ ᱡᱮᱞᱟ ᱠᱷᱚᱱ ᱟᱵᱚ ᱢᱟᱪᱮᱫ ᱢᱟᱪᱮᱛᱟᱹᱱᱤ ᱠᱚᱠᱚ ᱥᱮᱴᱮᱨ ᱟᱠᱟᱱᱟ ᱱᱟᱝ᱾ ᱟᱫᱚ 7 ᱢᱟᱦᱟ ᱫᱷᱩᱨᱤᱭᱟᱹ ᱨᱮ ᱡᱟᱦᱟᱸ ᱯᱨᱳᱜᱨᱟᱢ ᱠᱚ ᱦᱟᱛᱟᱣ ᱦᱩᱭ ᱟᱠᱟᱱᱟ, ᱚᱱᱟ ᱫᱚ ᱵᱤᱵᱷᱤᱱᱱᱚ ᱥᱟᱭᱤᱰ ᱛᱮᱜᱮ ᱱᱚᱣᱟ ᱨᱮᱫᱚ ᱜᱟᱞᱢᱟᱨᱟᱣ ᱨᱮᱱᱟᱜ ᱵᱮᱵᱚᱥᱛᱟ ᱢᱮᱱᱟᱜᱼᱟ᱾ ᱱᱚᱣᱟ ᱫᱚ ᱥᱤᱠᱠᱷᱟ ᱥᱮᱫ ᱛᱮ ᱢᱮᱱᱟᱜᱼᱟ, ᱥᱟᱶᱛᱟ ᱥᱮᱫ ᱛᱮ ᱢᱮᱱᱟᱜᱼᱟ, ᱥᱟᱶᱦᱮᱫ ᱥᱮᱫ ᱛᱮ ᱢᱮᱱᱟᱜᱼᱟ, ᱦᱮᱸ, ᱞᱟᱠᱪᱟᱨ ᱥᱮᱫ ᱛᱮ ᱢᱮᱱᱟᱜᱼᱟ, ᱥᱳᱥᱟᱞ ᱥᱮᱫ ᱛᱮ ᱢᱮᱱᱟᱜᱼᱟ᱾ ᱦᱮᱸ, ᱱᱚᱜᱼᱚ ᱱᱚᱝᱠᱟᱱ ᱫᱷᱩᱨᱤᱭᱟᱹ, ᱱᱚᱜᱼᱚ ᱱᱚᱝᱠᱟᱱᱟᱜ ᱵᱤᱥᱚᱭ ᱤᱫᱤ ᱠᱟᱛᱮ ᱱᱚᱰᱮ ᱫᱚ ᱱᱟᱜ ᱠᱷᱟᱱ ᱜᱟᱞᱢᱟᱨᱟᱣ ᱠᱚ ᱥᱟᱯᱲᱟᱣ ᱟᱠᱟᱱᱟ᱾ ᱮᱵᱚᱝ ᱜᱟᱞᱚᱪᱤᱭᱟᱹ ᱠᱚᱫᱚ ᱥᱮᱢᱞᱮᱫ ᱨᱮᱱ ᱢᱟᱲᱛᱮ ᱠᱚᱜᱮ ᱢᱮᱱᱟᱜ ᱟᱠᱟᱫ ᱠᱚᱣᱟ, ᱜᱟᱹᱠᱷᱩᱲᱟᱱ ᱢᱟᱲᱛᱮ ᱠᱚ ᱢᱮᱱᱟᱜ ᱟᱠᱟᱫ ᱠᱚᱣᱟ, ᱢᱩᱞ ᱚᱯᱷᱤᱥ ᱠᱷᱚᱱ ᱢᱮᱱᱟᱜ ᱟᱠᱟᱫ ᱠᱚᱣᱟ, ᱡᱮᱞᱟ ᱚᱯᱷᱤᱥ ᱠᱷᱚᱱ ᱢᱮᱱᱟᱜ ᱟᱠᱟᱫ ᱠᱚᱣᱟ, ᱪᱟᱸᱜᱟ ᱚᱯᱷᱤᱥ ᱠᱷᱚᱱ ᱢᱮᱱᱟᱜ ᱟᱠᱟᱫ ᱠᱚᱣᱟ᱾ ᱱᱚᱣᱟ ᱨᱮᱫᱚ ᱥᱮᱴᱮᱨ ᱟᱠᱟᱱᱟ ᱠᱚ 20 ᱛᱟᱹᱨᱤᱠᱷ ᱠᱷᱚᱱ, 20 ᱚᱠᱴᱳᱵᱚᱨ ᱠᱷᱚᱱ ᱛᱮᱦᱮᱧ ᱱᱟᱜ ᱠᱷᱟᱱ ᱢᱩᱪᱟᱹᱫᱚᱜ ᱠᱟᱱᱟ ᱱᱟᱝ, ᱛᱮᱦᱮᱧ ᱥᱤᱸᱜᱟᱹᱲ ᱛᱮᱜᱮ ᱢᱩᱪᱟᱹᱫᱚᱜᱼᱟ᱾ ᱱᱚᱣᱟ ᱨᱮᱫᱚ ᱢᱩᱬᱩᱫ ᱚᱯᱷᱤᱥ ᱠᱷᱚᱱ ᱢᱟᱲᱛᱮ ᱥᱩᱛᱨᱮᱛ ᱥᱩᱵᱳᱫᱷ ᱦᱟᱸᱥᱫᱟ ᱜᱚᱢᱠᱮ ᱢᱮᱱᱟᱭᱟ᱾ ᱟᱨ ᱱᱚᱰᱮ ᱦᱮᱡ ᱟᱠᱟᱱᱟ ᱵᱷᱟᱭᱤᱥ ᱯᱨᱮᱥᱤᱰᱮᱱᱴ ᱜᱩᱨᱩᱯᱚᱫᱚ ᱦᱟᱸᱥᱫᱟ ᱜᱚᱢᱠᱮ ᱢᱮᱱᱟᱭᱟ, ᱛᱟᱨᱯᱚᱨᱮ ᱵᱟᱵᱩᱞᱟᱞ ᱦᱟᱸᱥᱫᱟ ᱢᱮᱱᱟᱭᱟ, ᱥᱩᱫᱮᱵ ᱥᱚᱨᱮᱱ ᱢᱮᱱᱟᱭᱟ, ᱱᱩᱠᱩ ᱫᱚ ᱡᱚᱛᱚ ᱜᱮ ᱮᱰᱩᱠᱮᱥᱚᱱ ᱨᱮᱱ ᱵᱷᱟᱭᱤᱥ ᱪᱮᱭᱟᱨᱢᱮᱱ ᱠᱟᱱᱟ ᱠᱚ᱾ ᱱᱚᱰᱮ ᱨᱟᱢᱫᱟᱥ ᱵᱟᱹᱵᱩ ᱢᱮᱱᱟᱭᱟ, ᱱᱚᱰᱮ ᱥᱩᱫᱷᱤᱨ ᱦᱮᱱᱟᱭᱟ, ᱪᱮᱭᱟᱨᱢᱮᱱ ᱵᱟᱹᱵᱩ, ᱪᱮᱭᱟᱨᱢᱮᱱ ᱜᱚᱢᱠᱮ ᱦᱮᱱᱟᱭᱟ, ᱵᱟᱸᱠᱩᱲᱟ ᱡᱮᱞᱟ ᱨᱮᱱ ᱢᱟᱲᱛᱮ ᱠᱚ ᱢᱮᱱᱟᱜ ᱟᱠᱟᱫ ᱠᱚᱣᱟ, ᱵᱤᱨᱢᱚᱞ ᱵᱮᱥᱨᱟ ᱢᱮᱱᱟᱭᱟ, ᱚᱱᱟ ᱥᱟᱶᱛᱮ ᱱᱩᱭ ᱪᱩᱱᱟᱹᱨᱟᱢ ᱦᱟᱸᱥᱫᱟ ᱦᱮᱱᱟᱭᱟ, ᱚᱱᱟ ᱥᱟᱶᱛᱮ ᱢᱮᱱᱟᱭᱟ ᱥᱩᱥᱟᱱᱛᱚ ᱦᱟᱸᱥᱫᱟ ᱦᱮᱱᱟᱭᱟ᱾ ᱢᱮᱫᱤᱱᱯᱩᱨ ᱡᱮᱞᱟ ᱨᱮᱱ ᱡᱮᱞᱟ ᱥᱮᱠᱨᱮᱴᱟᱨᱤ ᱢᱮᱱᱟᱜ ᱟᱠᱟᱫ ᱠᱚᱣᱟ, ᱰᱮᱯᱩᱴᱤ ᱪᱮᱭᱟᱨᱢᱮᱱ ᱢᱮᱫᱤᱱᱯᱩᱨ ᱦᱩᱭᱩᱜ ᱠᱟᱱᱟ ᱢᱚᱱᱰᱚᱞ ᱥᱚᱨᱮᱱ, ᱱᱩᱭ ᱜᱚᱢᱠᱮ ᱠᱚ ᱢᱮᱱᱟᱜ ᱟᱠᱟᱫ ᱠᱚᱣᱟ᱾ ᱚᱱᱟ ᱥᱟᱶᱛᱮ ᱟᱭᱢᱟ ᱡᱮᱞᱟ ᱨᱮᱱ ᱟᱵᱚᱨᱮᱱ ᱤᱱᱥᱴᱨᱟᱠᱴᱟᱨ ᱥᱮ ᱜᱟᱞᱚᱪᱤᱭᱟᱹ ᱠᱚᱠᱚ ᱦᱮᱱᱟᱜ ᱟᱠᱟᱫ ᱠᱚᱣᱟ᱾ ᱟᱞᱮ ᱫᱚ ᱯᱩᱨᱩᱞᱤᱭᱟᱹ ᱡᱮᱞᱟ ᱠᱷᱚᱱ ᱞᱮ ᱦᱮᱡ ᱟᱠᱟᱱᱟ, ᱟᱫᱽᱨᱟ ᱥᱩᱨ ᱡᱤᱵᱚᱱᱯᱩᱨ ᱟᱛᱳ᱾ ᱟᱨ ᱱᱚᱰᱮ ᱱᱚᱣᱟ ᱠᱮᱪᱚᱱᱫᱟ ᱦᱟᱭ ᱥᱠᱩᱞ ᱨᱮ ᱥᱮᱴᱮᱨ ᱠᱟᱛᱮ ᱪᱮᱫ ᱠᱚᱯᱮ ᱧᱮᱞ ᱠᱮᱫᱟ ᱥᱮ ᱪᱮᱫ ᱠᱚᱯᱮ ᱟᱯᱮ ᱯᱮ ᱱᱚᱣᱟ ᱨᱮᱯᱮ ᱥᱮᱞᱮᱫ ᱮᱱᱟ? ᱟᱞᱮ ᱫᱚ ᱱᱚᱰᱮ ᱢᱮᱱᱟᱜᱼᱟ, ᱱᱚᱰᱮ ᱫᱚ ᱦᱩᱭᱩᱜ ᱠᱟᱱᱟ ᱚᱱᱮ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱨᱮᱱᱟᱜ ᱢᱤᱫᱴᱮᱱ ᱥᱮᱪᱮᱫ ᱟᱠᱷᱲᱟ ᱡᱟᱦᱟᱸ ᱠᱚ ᱥᱟᱯᱲᱟᱣ ᱟᱠᱟᱫ ᱫᱚ, ᱚᱱᱟ ᱟᱸᱡᱚᱢ ᱠᱟᱛᱮᱫ ᱜᱮ ᱟᱹᱰᱤ ᱨᱟᱹᱥᱠᱟᱹ ᱞᱮ ᱵᱩᱡᱷᱟᱹᱣ ᱟᱠᱟᱫ ᱛᱮ ᱚᱱᱟ ᱧᱮᱧᱮᱞ ᱞᱟᱹᱜᱤᱫ ᱜᱮ ᱛᱮᱦᱮᱧ ᱱᱚᱰᱮ ᱞᱮ ᱦᱮᱡ ᱟᱠᱟᱱᱟ᱾ ᱵᱟᱝ ᱦᱮᱡ ᱠᱟᱛᱮᱫ ᱧᱮᱞ ᱠᱮᱫᱟᱞᱮ ᱟᱹᱰᱤ ᱱᱟᱯᱟᱭ ᱛᱮ ᱚᱱᱟ ᱠᱟᱹᱢᱤ ᱦᱚᱨᱟ ᱠᱚ ᱛᱮᱦᱮᱧ ᱫᱚ ᱯᱟᱨᱚᱢ ᱦᱮᱡ ᱟᱠᱟᱱ ᱜᱮᱭᱟ᱾ ᱟᱹᱰᱤ ᱱᱟᱯᱟᱭ ᱛᱮᱠᱚ ᱯᱟᱨᱚᱢᱮᱱᱟ ᱟᱨ ᱟᱹᱰᱤ ᱱᱟᱯᱟᱭ ᱜᱮᱞᱮ ᱵᱩᱡᱷᱟᱹᱣ ᱠᱮᱫᱟ ᱡᱮ ᱵᱟᱝᱢᱟ ᱱᱚᱝᱠᱟᱱᱟᱜ ᱟᱵᱚᱣᱟᱜ ᱥᱟᱶᱛᱟ ᱨᱮᱱᱟᱜ ᱠᱟᱹᱢᱤ ᱠᱚ ᱱᱚᱜᱼᱚ ᱱᱚᱝᱠᱟ ᱠᱟᱛᱮᱫ ᱢᱤᱫ ᱴᱷᱮᱱ ᱡᱟᱨᱣᱟ ᱠᱟᱛᱮᱫ, ᱢᱤᱫ ᱴᱷᱮᱱ ᱫᱩᱲᱩᱵ ᱠᱟᱛᱮᱫ ᱡᱩᱫᱤ ᱵᱟᱵᱚᱱ ᱥᱮᱬᱟ ᱟᱠᱚᱣᱟ ᱯᱚᱯᱚᱝᱲᱟ, ᱛᱟᱦᱚᱞᱮ ᱟᱵᱚᱨᱮᱱ ᱯᱚᱯᱚᱝᱲᱟ ᱠᱚ ᱟᱵᱚ ᱟᱹᱜᱤᱞ ᱦᱟᱯᱲᱟᱢ ᱠᱚᱣᱟᱜ ᱠᱟᱛᱷᱟ ᱠᱚᱠᱚ ᱦᱤᱲᱤᱧᱟ ᱟᱨ ᱚᱱᱟ ᱠᱚ ᱵᱟᱠᱚ ᱩᱭᱦᱟᱹᱨᱟ᱾ ᱚᱱᱟ ᱠᱚ ᱱᱚᱰᱮ ᱠᱚ ᱥᱮᱬᱟ ᱟᱠᱟᱫ ᱠᱚ ᱠᱟᱱᱛᱮ ᱚᱱᱟ ᱠᱚ ᱧᱮᱞ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱪᱟᱸᱜᱟ ᱞᱮ ᱵᱮᱱᱟᱣ ᱟᱠᱟᱫ ᱛᱮ ᱱᱟᱣᱟ ᱜᱮᱞᱮ ᱱᱮᱥ ᱞᱮ ᱵᱮᱱᱟᱣ ᱟᱠᱟᱫᱟ᱾ ᱚᱱᱟ ᱫᱚ ᱦᱩᱭᱩᱜ ᱠᱟᱱᱟ ᱥᱤᱠᱟᱹᱨ ᱠᱷᱩᱣᱟᱹ ᱟᱹᱫᱤᱵᱟᱹᱥᱤ ᱢᱤᱥᱚᱱ, ᱟᱫᱽᱨᱟ ᱡᱤᱵᱚᱱᱯᱩᱨ᱾ ᱟᱪᱪᱷᱟ, ᱟᱪᱪᱷᱟ᱾ ᱤᱧᱟᱹᱜ ᱧᱩᱛᱩᱢ ᱫᱚ ᱠᱟᱡᱚᱞᱤ ᱦᱟᱸᱥᱫᱟ᱾ ᱤᱧ ᱫᱚ ᱚᱱᱟ ᱟᱹᱫᱤᱵᱟᱹᱥᱤ ᱥᱤᱠᱟᱹᱨ ᱠᱷᱩᱣᱟᱹ ᱢᱤᱥᱚᱱ ᱨᱮᱜᱮ ᱢᱤᱫ ᱯᱷᱟᱣᱩᱱᱰᱟᱨ, ᱢᱟᱱᱮ ᱱᱤᱡᱮ ᱜᱮ ᱵᱮᱱᱟᱣ ᱠᱟᱛᱮ ᱚᱱᱟ ᱥᱠᱩᱞ ᱪᱟᱹᱞᱩ ᱦᱩᱭᱩᱜ ᱠᱟᱱᱟ᱾ ᱟᱪᱪᱷᱟ, ᱟᱪᱪᱷᱟ᱾ ᱱᱚᱰᱮ ᱦᱮᱡ ᱠᱟᱛᱮ ᱧᱮᱞ ᱠᱮᱫᱟᱞᱮ, ᱟᱹᱰᱤ ᱵᱷᱟᱹᱞᱤ ᱵᱷᱟᱹᱞᱤ ᱠᱚ ᱥᱮᱬᱟ ᱟᱠᱚ ᱠᱟᱱᱟ ᱱᱚᱰᱮ ᱦᱮᱡ ᱠᱟᱛᱮ, ᱟᱨ ᱟᱞᱮ ᱦᱚᱸ ᱵᱷᱟᱹᱞᱤ ᱞᱮ ᱵᱩᱡᱽ ᱠᱮᱫᱟ ᱡᱮ ᱱᱚᱰᱮ ᱦᱮᱡ ᱞᱮᱱ ᱠᱷᱟᱡ ᱫᱚ ᱠᱤᱪᱷᱩᱴᱟ ᱫᱚᱞᱮ ᱟᱞᱮ ᱦᱚᱸᱞᱮ ᱥᱮᱬᱟ ᱫᱟᱲᱮᱭᱟᱜᱼᱟ᱾ ᱥᱮᱬᱟ ᱫᱟᱲᱮᱭᱟᱜᱼᱟ ᱞᱮ᱾ ᱟᱪᱪᱷᱟ, ᱟᱯᱮ ᱚᱸᱰᱮ ᱡᱟᱦᱟᱸ ᱠᱷᱚᱱ ᱯᱮ ᱥᱮᱴᱮᱨᱚᱜ ᱠᱟᱱᱟ, ᱚᱸᱰᱮ ᱪᱮᱫ ᱠᱚᱯᱮ ᱥᱮᱬᱟᱭᱮᱫᱟ? ᱚᱸᱰᱮ ᱦᱚᱸᱞᱮ ᱥᱮᱬᱟᱭᱮᱫ ᱜᱮᱭᱟ, ᱱᱮ ᱜᱮ, ᱱᱮᱥ ᱜᱮᱞᱮ ᱯᱨᱚᱛᱷᱚᱢ ᱞᱮ ᱤᱭᱟᱹᱣ ᱠᱟᱱᱟ᱾ ᱥᱟᱱᱛᱟᱲᱤ ᱨᱮᱫᱚ᱾ ᱩᱱᱟᱹᱜ ᱫᱤᱱ ᱫᱚ ᱵᱮᱝᱜᱚᱞᱤ ᱛᱮ ᱯᱟᱲᱦᱟᱜ ᱠᱟᱱ ᱛᱟᱦᱮᱱᱟ, ᱟᱫᱚ ᱱᱟᱣᱟ ᱮᱰᱢᱤᱥᱚᱱᱚᱜ ᱠᱟᱱᱟᱞᱮ, ᱥᱮᱬᱟᱭ ᱞᱟᱹᱜᱤᱫ᱾ ᱟᱯᱮ ᱫᱚ ᱱᱤᱛᱚᱜ ᱫᱚ ᱪᱮᱫ ᱨᱮᱯᱮ ᱯᱟᱲᱦᱟᱣ ᱮᱫᱟ? ᱢᱟᱱᱮ ᱚᱞ ᱪᱤᱠᱤ ᱞᱮ ᱠᱚᱨᱟᱣ ᱮᱫᱟ᱾ ᱥᱟᱨᱴᱤᱯᱷᱤᱠᱮᱴ ᱠᱳᱨᱥ ᱞᱟᱹᱜᱤᱫ ᱠᱚᱨᱟᱣ ᱫᱟᱞᱮ᱾ ᱟᱪᱪᱷᱟ, ᱢᱟᱱᱮ ᱮᱢᱱᱤ ᱡᱟᱦᱟᱸ ᱥᱮᱬᱟ ᱞᱟᱹᱜᱤᱫ, ᱢᱟᱱᱮ ᱨᱮᱜᱩᱞᱟᱨ ᱠᱳᱨᱥ ᱡᱟᱦᱟᱸ ᱯᱮ ᱯᱟᱲᱦᱟᱜ ᱠᱟᱱᱟ, ᱱᱚᱣᱟ ᱫᱚ ᱪᱮᱫ ᱨᱮᱯᱮ ᱯᱟᱲᱦᱟᱜ ᱠᱟᱱᱟ? ᱚᱞ ᱪᱤᱠᱤ ᱥᱮᱬᱟ ᱠᱳᱨᱥ ᱠᱟᱱᱟ ᱱᱤᱭᱟᱹ ᱫᱚ᱾ ᱟᱪᱪᱷᱟ᱾ ᱟᱞᱮ ᱫᱚ ᱠᱚᱞᱮᱡᱽ ᱨᱮᱦᱚᱸ ᱞᱮ ᱯᱟᱲᱦᱟᱜ ᱠᱟᱱ ᱜᱮᱭᱟ᱾ ᱟᱨ ᱚᱠᱟ ᱠᱚᱞᱮᱡᱽ ᱨᱮ? ᱦᱮᱸ, ᱯᱩᱨᱩᱞᱤᱭᱟᱹ ᱱᱤᱥᱛᱟᱨᱱᱤ᱾ ᱟᱢ ᱫᱚ ᱚᱠᱟ ᱤᱭᱟᱨ ᱨᱮᱢ ᱯᱟᱲᱦᱟᱜ ᱠᱟᱱᱟ ᱥᱮᱢ ᱠᱚᱢᱯᱞᱤᱴ ᱠᱟᱫᱟ? ᱟᱹᱣᱨᱤ ᱠᱚᱢᱯᱞᱤᱴᱚᱜ ᱛᱤᱧᱟᱹ᱾ ᱧᱩᱛᱩᱢ? ᱞᱟᱥᱴ ᱤᱭᱟᱨ᱾ ᱯᱨᱚᱢᱤᱞᱟ ᱢᱟᱱᱰᱤ᱾ ᱟᱪᱪᱷᱟ, ᱟᱢ ᱫᱚ ᱚᱠᱟ ᱤᱭᱟᱨ ᱨᱮᱢ ᱯᱟᱲᱦᱟᱜ ᱠᱟᱱᱟ? ᱤᱧ ᱫᱚ ᱨᱚᱜᱷᱩᱱᱟᱛᱷᱯᱩᱨ ᱠᱚᱞᱮᱡᱽ ᱨᱮ, ᱟᱨ ᱠᱚᱢᱯᱞᱤᱴ ᱠᱟᱱ ᱛᱤᱧᱟᱹ 23 ᱨᱮ᱾ ᱟᱪᱪᱷᱟ, ᱟᱨ ᱚᱱᱟ ᱥᱟᱶ ᱥᱟᱶᱛᱮ ᱚᱞᱪᱤᱠᱤ ᱚᱞᱪᱤᱠᱤ ᱥᱮᱬᱟ ᱦᱩᱭᱩᱜ ᱠᱟᱱᱟ, ᱦᱮᱸ᱾ ᱟᱢᱟᱜ ᱧᱩᱛᱩᱢ? ᱤᱧ ᱫᱚ ᱞᱚᱠᱥᱢᱤ ᱦᱮᱢᱵᱨᱚᱢ᱾ ᱟᱢᱟᱜ ᱩᱯᱨᱩᱢ ᱫᱚ? ᱤᱧ ᱫᱚ ᱥᱩᱢᱤᱛᱟ ᱦᱮᱢᱵᱨᱚᱢ᱾ ᱟᱨ ᱠᱚᱞᱮᱡᱽ ᱫᱚ ᱠᱚᱢᱯᱞᱤᱴ ᱠᱟᱱ ᱛᱤᱧᱟᱹ, ᱟᱨ ᱱᱚᱜᱼᱚᱭ ᱱᱤᱭᱟᱹ ᱚᱞᱪᱤᱠᱤᱧ ᱥᱩᱨᱩ ᱟᱠᱟᱫᱼᱟ᱾ ᱟᱹᱰᱤ ᱢᱚᱡᱽ ᱜᱤᱧ ᱵᱩᱡᱮᱜᱼᱟ, ᱟᱨᱦᱚᱸ ᱥᱮᱬᱟ ᱨᱮᱱᱟᱜ ᱟᱹᱰᱤ ᱪᱮᱥᱴᱟ ᱦᱮᱱᱟᱜ ᱛᱤᱧᱟᱹ, ᱟᱫᱚ ᱱᱚᱜᱼᱚᱭ ᱪᱟᱹᱞᱩᱜ ᱠᱟᱱᱟ᱾ ᱟᱨ ᱟᱢᱟᱜ ᱧᱩᱛᱩᱢ? ᱦᱮᱸ, ᱵᱟᱝᱞᱟ ᱨᱮ ᱯᱟᱲᱦᱟᱣ ᱠᱟᱹᱫᱟᱹᱧ 12 ᱦᱟᱹᱵᱤᱡ᱾ ᱟᱪᱪᱷᱟ, ᱚᱱᱟ ᱥᱟᱶ ᱥᱟᱶᱛᱮ ᱚᱞᱪᱤᱠᱤ ᱟᱨᱚᱢ ᱪᱮᱫ ᱞᱟᱹᱜᱤᱫ? ᱦᱮᱸ, ᱚᱞᱪᱤᱠᱤ ᱪᱮᱫ ᱥᱟᱱᱟᱧ ᱠᱟᱱᱟ, ᱪᱮᱫ ᱞᱟᱹᱜᱤᱫ ᱤᱧ᱾ ᱟᱪᱪᱷᱟ᱾ ᱚᱱᱟ ᱠᱚ᱾ ᱟᱨ ᱱᱚᱰᱮ ᱱᱚᱣᱟ ᱡᱟᱭᱜᱟ ᱨᱮ ᱥᱮᱴᱮᱨ ᱠᱟᱛᱮ ᱱᱩᱱᱟᱹᱜ ᱜᱟᱱ ᱴᱨᱮᱱᱤᱝ ᱨᱮᱠᱚ ᱡᱟᱦᱟᱸᱭ ᱠᱚ ᱥᱮᱞᱮᱫ ᱠᱟᱱ, ᱱᱩᱠᱩ ᱠᱚ ᱧᱮᱞ ᱠᱟᱛᱮ ᱟᱢᱟᱜ ᱟᱹᱱᱟᱹᱭᱠᱟᱹᱣ ᱚᱠᱟ ᱞᱮᱠᱟ? ᱠᱷᱩᱵ ᱵᱷᱟᱜᱮ ᱟᱹᱭᱠᱟᱹᱣ᱾ ᱟᱢᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱛᱤᱠᱟ ᱴᱩᱰᱩ᱾ ᱱᱚᱣᱟ ᱫᱚ ᱥᱤᱸᱜᱮ ᱢᱟᱦᱟ ᱠᱷᱚᱱᱟᱜ ᱮᱦᱚᱵ ᱠᱟᱱ ᱛᱟᱞᱮᱭᱟ᱾ ᱟᱪᱪᱷᱟ, ᱟᱨ ᱢᱟᱱᱮ ᱛᱤᱱᱟᱹᱜ ᱛᱟᱹᱨᱤᱠᱷ ᱠᱷᱚᱱᱟᱜ ᱮᱦᱚᱵ ᱮᱱᱟ ᱱᱚᱣᱟ ᱫᱚ? 20 ᱛᱟᱹᱨᱤᱠᱷ ᱠᱷᱚᱱᱟᱜ ᱮᱦᱚᱵ ᱠᱟᱱᱟ, 26 ᱛᱟᱹᱨᱤᱠᱷ ᱨᱮ ᱛᱮᱦᱮᱧ ᱫᱷᱟᱹᱵᱤᱡ ᱦᱩᱭᱩᱜ ᱠᱟᱱ ᱛᱟᱞᱮᱭᱟ᱾ ᱟᱞᱮ ᱫᱚ ᱦᱩᱜᱽᱞᱤ ᱠᱷᱚᱱ ᱜᱮᱞᱮ ᱦᱮᱡ ᱠᱟᱱᱟ᱾ ᱦᱩᱜᱽᱞᱤ ᱩᱱᱟᱹᱜ ᱥᱟᱺᱜᱤᱧ ᱠᱷᱚᱱᱟᱜ ᱵᱟᱸᱠᱩᱲᱟ ᱡᱮᱞᱟ ᱨᱮᱱᱟᱜ ᱱᱚᱣᱟ ᱮᱠᱮᱵᱟᱨᱮ ᱵᱟᱸᱠᱩᱲᱟ ᱡᱮᱞᱟ ᱨᱮᱱᱟᱜ ᱢᱩᱪᱟᱹᱫ ᱞᱟᱹᱭ ᱜᱟᱱᱚᱜᱼᱟ᱾ ᱦᱮᱸ᱾ ᱟᱨ ᱱᱚᱣᱟ ᱡᱟᱭᱜᱟ ᱨᱮ ᱱᱩᱱᱟᱹᱜ ᱫᱟᱜ ᱡᱟᱹᱯᱩᱫ ᱛᱟᱞᱟ ᱨᱮᱦᱚᱸ ᱯᱮ ᱥᱮᱴᱮᱨ ᱟᱠᱟᱱᱟ, ᱛᱤᱱᱟᱹᱜ ᱜᱟᱱ ᱢᱚᱱᱮ ᱨᱮ ᱡᱳᱨ ᱛᱟᱞᱟ ᱛᱮᱯᱮ ᱥᱮᱴᱮᱨ ᱟᱠᱟᱱᱟ? ᱜᱚᱝᱠᱮ, ᱱᱚᱣᱟ ᱫᱚ ᱜᱩᱨᱩ ᱜᱚᱝᱠᱮᱭᱟᱜ ᱟᱥᱤᱥ ᱵᱤᱱ ᱞᱟᱹᱭ ᱫᱟᱲᱮᱭᱟᱜᱼᱟ᱾ ᱥᱮᱬᱟ ᱠᱮᱫᱟ᱾ ᱱᱚᱰᱮ ᱡᱟᱦᱟᱸ ᱠᱚ ᱜᱚᱝᱠᱮ ᱠᱚ ᱥᱮᱬᱟᱜ ᱞᱮᱭᱟ, ᱚᱱᱟ ᱫᱚ ᱦᱩᱭᱩᱜ ᱠᱟᱱᱟ ᱟᱛᱳ ᱴᱚᱞᱟ ᱨᱮ ᱥᱮᱱ ᱠᱟᱛᱮ ᱪᱤᱠᱟᱹᱛᱮ ᱥᱤᱠᱷᱱᱟᱹᱛ ᱦᱩᱭᱩᱜᱼᱟ᱾ ᱥᱤᱠᱷᱱᱟᱹᱛ ᱫᱚ ᱥᱩᱫᱷᱩ ᱪᱟᱹᱠᱨᱤ ᱡᱚᱱᱱᱮ ᱫᱚ ᱵᱟᱝ, ᱵᱟᱧᱪᱟᱣ ᱡᱚᱱᱱᱮ ᱦᱚᱸ ᱛᱚ᱾ ᱠᱤᱪᱷᱩ ᱢᱩᱞᱞᱚᱵᱟᱱ ᱡᱤᱱᱤᱥ ᱠᱚ ᱥᱮᱬᱟᱜ ᱞᱮᱭᱟ, ᱚᱱᱟ ᱤᱫᱤ ᱠᱟᱛᱮ ᱟᱛᱳ ᱴᱚᱞᱟ ᱨᱮ ᱯᱟᱲᱦᱟᱜ, ᱠᱟᱹᱴᱤᱡ ᱠᱟᱹᱴᱤᱡ ᱜᱤᱫᱽᱨᱟᱹ ᱠᱚᱞᱮ ᱥᱤᱠᱷᱱᱟᱹᱛ ᱠᱚᱣᱟ, ᱡᱟᱛᱮ ᱩᱱᱠᱩ ᱟᱜᱟᱢᱤ ᱯᱨᱚᱡᱚᱱᱢᱚ ᱨᱮ ᱩᱱᱠᱩ ᱱᱟᱯᱟᱭ ᱛᱮᱠᱚ ᱡᱤᱵᱚᱱ ᱡᱟᱯᱚᱱ ᱫᱟᱲᱮᱜ ᱢᱟ᱾ ᱫᱚ ᱵᱷᱟᱹᱜᱤ ᱵᱟᱝᱞᱮ ᱵᱩᱡᱷᱟᱹᱣ ᱠᱟᱫᱟ, ᱠᱟᱨᱚᱱ 10 ᱜᱷᱚᱱᱴᱟ ᱞᱟᱜᱟᱣ ᱠᱟᱱ ᱛᱟᱞᱮᱭᱟ ᱦᱮᱡ ᱛᱮᱜᱮ᱾ ᱥᱮᱛᱟᱜ 8ᱴᱟ ᱨᱮᱞᱮ ᱩᱰᱩᱝ ᱠᱟᱱᱟ ᱯᱨᱚᱛᱤᱴᱤ ᱥᱴᱩᱰᱮᱱᱴ ᱜᱮ, ᱟᱨ ᱱᱚᱰᱮ 6ᱴᱟ ᱨᱮᱞᱮ ᱥᱮᱴᱮᱨ ᱠᱮᱫᱟ᱾ ᱥᱮᱴᱮᱨ ᱯᱚᱨ ᱯᱨᱚᱛᱷᱚᱢ ᱫᱚ ᱱᱟᱣᱟ ᱡᱟᱭᱜᱟ ᱛᱚ, ᱡᱮᱢᱚᱱ ᱠᱷᱟᱨᱟᱯ ᱵᱩᱡᱷᱟᱹᱜᱼᱟ ᱛᱮᱢᱱᱤ, ᱠᱤᱱᱛᱩ ᱥᱮᱛᱟᱜ ᱨᱮ ᱡᱚᱠᱷᱚᱱ ᱞᱮ ᱵᱮᱨᱮᱫ ᱮᱱᱟ, ᱵᱤᱵᱷᱤᱱᱱᱚ ᱡᱮᱞᱟ ᱠᱷᱚᱱᱟᱜ ᱞᱮ ᱧᱮᱞᱮᱫ ᱠᱚᱣᱟ, ᱦᱚᱲ ᱠᱟᱱᱟ ᱠᱚ, ᱛᱚᱠᱷᱚᱱ ᱢᱚᱱᱮᱨᱮ ᱢᱤᱫᱴᱟᱝ ᱟᱞᱟᱫᱟ ᱯᱷᱩᱨᱛᱤ ᱡᱟᱜᱟᱣ ᱮᱱᱟ ᱡᱮ ᱟᱞᱮ ᱞᱮᱠᱟ ᱟᱨᱦᱚᱸ ᱥᱟᱺᱜᱤᱧ ᱥᱟᱺᱜᱤᱧ ᱡᱮᱞᱟ ᱠᱷᱚᱱᱟᱜ ᱠᱚ ᱦᱮᱡ ᱠᱟᱱᱟ᱾ ᱚᱱᱠᱟ ᱛᱟᱦᱟᱸ ᱛᱟᱦᱟᱸ ᱛᱮ ᱡᱚᱢ ᱧᱩ ᱢᱤᱫ ᱥᱟᱝᱛᱮ, ᱚᱞᱚᱜ ᱯᱟᱲᱦᱟᱣ ᱢᱤᱫ ᱥᱟᱝᱛᱮ, ᱟᱞᱮ ᱢᱚᱫᱽᱫᱷᱮ ᱢᱤᱫᱴᱟᱝ ᱥᱟᱹᱜᱟᱹᱭ ᱛᱮᱭᱟᱨ ᱠᱟᱱᱟ᱾ ᱮᱠᱷᱚᱱ ᱡᱷᱚᱛᱚ ᱜᱮ ᱮᱠᱷᱚᱱ ᱯᱷᱳᱴᱳᱜ ᱠᱟᱱᱟᱞᱮ, ᱠᱞᱟᱥ ᱦᱚᱸ ᱪᱟᱞᱟᱜ ᱠᱟᱱ ᱛᱟᱞᱮᱭᱟ ᱥᱮᱛᱟᱜ 8ᱴᱟ ᱠᱷᱚᱱᱟᱜ, ᱢᱟᱡᱷᱮ ᱟᱨ ᱧᱤᱫᱟᱹ 8ᱴᱟ ᱯᱚᱨᱡᱚᱱᱛᱚ ᱟᱵᱟᱨ ᱞᱟᱠᱪᱟᱨ ᱥᱮᱨᱮᱧ ᱮᱦᱚᱵᱚᱜ ᱠᱟᱱ ᱛᱟᱞᱮᱭᱟ, ᱟᱵᱟᱨ ᱧᱤᱫᱟᱹ ᱵᱮᱲᱟ ᱞᱟᱜᱽᱲᱮ ᱮᱱᱮᱡ ᱦᱚᱸ ᱦᱩᱭᱩᱜ ᱠᱟᱱ ᱛᱟᱞᱮᱭᱟ᱾ ᱫᱟᱜ ᱡᱟᱹᱲᱤᱭᱮᱫᱟᱭ ᱡᱷᱚᱢ ᱡᱷᱚᱢ᱾ ᱫᱟᱱᱟ ᱨᱮᱱᱟᱜ ᱯᱨᱚᱵᱷᱟᱵᱽ ᱮᱠᱮᱱ ᱯᱚᱪᱷᱤᱢ ᱵᱟᱝᱞᱟ ᱥᱩᱢᱩᱝ ᱫᱚ ᱵᱟᱝ, ᱩᱲᱤᱥᱥᱟ ᱦᱚᱸᱭ ᱠᱚᱞᱠᱚᱞᱟᱣ ᱟᱠᱟᱫᱼᱟ᱾ ᱚᱱᱟ ᱠᱷᱟᱹᱛᱤᱨ ᱥᱠᱩᱞ, ᱠᱚᱞᱮᱡᱽ ᱠᱚ ᱥᱟᱱᱟᱢ ᱠᱚ ᱪᱷᱩᱴᱤ ᱠᱚ ᱜᱷᱳᱥᱚᱱᱟ ᱟᱠᱟᱫᱼᱟ᱾ ᱮᱱᱦᱚᱸ ᱮᱥᱮᱠᱟ ᱯᱟᱦᱴᱟ ᱠᱷᱚᱱ, ᱢᱮᱱᱫᱚ ᱦᱟᱱᱮ 20 ᱛᱟᱹᱨᱤᱠᱷ ᱠᱷᱚᱱᱟᱜ ᱠᱚ ᱮᱦᱚᱵ ᱟᱠᱟᱫ ᱴᱤᱪᱟᱨᱥ ᱴᱨᱮᱱᱤᱝ ᱯᱨᱳᱜᱨᱟᱢ, ᱚᱱᱟ ᱨᱮᱱᱟᱜ ᱫᱚ ᱚᱠᱟ ᱴᱷᱮᱱ ᱦᱚᱸ ᱵᱟᱝ ᱛᱷᱟᱠᱮᱫ ᱟᱠᱟᱱᱟ᱾ ᱡᱟᱣᱜᱮ ᱞᱮᱛᱟᱲ ᱪᱟᱞᱟᱣ ᱤᱫᱤ ᱠᱟᱱᱟ᱾ ᱛᱤᱦᱤᱧ, ᱢᱮᱱᱫᱚ ᱛᱤᱦᱤᱧ 26 ᱚᱠᱴᱳᱵᱚᱨ ᱦᱟᱹᱵᱤᱡ ᱱᱚᱣᱟ ᱡᱟᱣᱜᱮ ᱪᱟᱞᱟᱣ ᱦᱮᱡ ᱠᱟᱱᱟ᱾ ᱛᱤᱦᱤᱧ ᱜᱮ ᱱᱚᱣᱟ ᱨᱮᱱᱟᱜ ᱢᱩᱪᱟᱹᱫ ᱢᱟᱦᱟ ᱨᱮ ᱥᱟᱱᱟᱢ ᱠᱚ ᱥᱮᱴᱮᱨ ᱟᱠᱟᱱᱟ᱾ ᱟᱨ ᱟᱹᱰᱤ ᱦᱚᱲ ᱥᱟᱶ ᱨᱚᱯᱚᱲ ᱛᱟᱭᱚᱢ ᱛᱮ ᱱᱚᱰᱮ ᱡᱟᱦᱟᱸᱭ ᱠᱚᱣᱟᱜ, ᱱᱚᱰᱮ ᱡᱟᱦᱟᱸ ᱨᱮᱠᱚ ᱥᱮᱞᱮᱫ ᱞᱮᱱ ᱱᱩᱠᱩ ᱯᱟᱹᱴᱷᱩᱣᱟᱹ ᱥᱟᱶ ᱥᱟᱶᱛᱮ ᱵᱤᱵᱷᱤᱱᱱᱚ ᱵᱤᱭᱳ ᱠᱷᱚᱱ ᱥᱮᱴᱮᱨ ᱟᱠᱟᱱ ᱢᱟᱪᱮᱫ ᱢᱟᱪᱮᱛᱟᱹᱱᱤ ᱠᱚᱦᱚᱸ ᱱᱚᱣᱟ ᱯᱨᱳᱜᱨᱟᱢ ᱟᱹᱰᱤ ᱱᱟᱯᱟᱭ ᱟᱨ ᱨᱟᱹᱥᱠᱟᱹ ᱟᱱᱟᱜ ᱦᱩᱭ ᱠᱟᱱᱟ ᱢᱮᱱᱛᱮ ᱠᱚ ᱥᱚᱫᱚᱨ ᱮᱫᱟ᱾ ᱱᱚᱝᱠᱟ ᱠᱩᱠᱞᱤ ᱫᱚᱦᱚ ᱦᱩᱭ ᱞᱮᱱᱟ, ᱱᱩᱱᱟᱹᱜ ᱜᱟᱱ ᱫᱟᱜ ᱡᱟᱹᱲᱤ ᱛᱟᱞᱟ ᱨᱮᱦᱚᱸ ᱪᱤᱠᱟᱹᱛᱮ ᱱᱚᱝᱠᱟᱱ ᱢᱤᱫᱴᱟᱝ ᱯᱨᱳᱜᱨᱟᱢ ᱥᱟᱹᱦᱤ ᱡᱩᱦᱤᱭᱮᱱᱟ? ᱢᱮᱱ ᱠᱟᱫᱟ ᱠᱚ, ᱜᱩᱨᱩ ᱜᱚᱢᱠᱮᱭᱟᱜ ᱛᱷᱩᱢ ᱫᱟᱲᱮ ᱱᱚᱝᱠᱟ ᱜᱮ ᱥᱚᱨᱮᱥᱟ ᱚᱞᱚᱜ ᱯᱟᱲᱦᱟᱣ ᱥᱟᱶ ᱥᱟᱶᱛᱮ ᱪᱤᱠᱤ ᱪᱮᱢᱮᱫ, ᱟᱨ ᱱᱩᱱᱟᱹᱜ ᱜᱮ ᱜᱩᱱ ᱢᱟᱱᱟᱣᱟ ᱫᱟᱜ ᱡᱟᱹᱲᱤ ᱫᱚ ᱚᱠᱟ ᱟᱱᱟᱴ ᱜᱮ ᱵᱟᱝ ᱢᱚᱱᱮ ᱦᱩᱭ ᱠᱟᱱᱟ᱾